ᱡᱷᱚᱛᱚᱣᱟᱜ᱾ ᱢᱮᱱᱠᱷᱟᱱ ᱤᱧ ᱦᱚᱸ ᱢᱤᱥᱚᱱᱟᱨᱤ ᱨᱤᱧ ᱯᱟᱲᱦᱟᱣ ᱠᱟᱱᱟ, ᱯᱟᱲᱦᱟᱣ ᱠᱟᱛᱮ ᱦᱟᱨᱟ ᱵᱩᱨᱩ ᱠᱟᱱᱟ, ᱤᱧ ᱦᱚᱸ ᱠᱤᱪᱷᱩ ᱫᱚᱧ ᱵᱟᱲᱟᱭᱟ᱾ ᱟᱠᱚ ᱡᱩᱫᱤ ᱵᱤᱨᱳᱫᱷᱤᱛᱟᱭᱟ ᱠᱚ ᱟᱨ ᱠᱟᱹᱴᱤᱡ ᱠᱚ ᱵᱤᱨᱳᱫᱷᱤᱛᱟᱭ ᱢᱟ ᱦᱟᱸᱜ, ᱵᱟᱭᱵᱮᱞ ᱡᱩᱫᱤ ᱵᱟᱝ ᱜᱷᱟᱱᱴᱟ ᱜᱷᱟᱹᱨᱩᱭᱟᱹᱧ ᱦᱟᱸᱜ, ᱛᱟᱦᱚᱞᱮ ᱩᱱ ᱦᱤᱞᱳᱜ ᱵᱚ ᱨᱚᱯᱚᱲᱟ ᱫᱩᱲᱩᱵ ᱧᱟᱯᱟᱢ ᱠᱟᱛᱮ᱾ ᱵᱟᱯ ᱨᱮ ᱵᱟᱯ, ᱟᱡ ᱵᱚᱞᱮ ᱢᱤᱥᱚᱱ ᱥᱠᱩᱞ ᱨᱮ ᱯᱟᱲᱦᱟᱣ ᱠᱟᱱᱟ᱾ ᱟᱪᱪᱷᱟ ᱴᱷᱤᱠ ᱜᱮᱭᱟ, ᱢᱤᱥᱚᱱ ᱥᱠᱩᱞ ᱨᱮ ᱯᱟᱲᱦᱟᱣ ᱠᱟᱛᱮ ᱟᱨ ᱚᱸᱰᱮ ᱠᱷᱚᱱ ᱥᱤᱠᱠᱷᱟ ᱦᱟᱛᱟᱣ ᱠᱟᱛᱮ ᱟᱨ ᱟᱢ ᱫᱚ ᱩᱞᱴᱟᱹᱣ ᱛᱮ ᱟᱨᱦᱚᱸ ᱵᱟᱭᱵᱮᱞ ᱨᱮᱭᱟᱜ ᱚᱠᱟᱴᱟᱜ ᱵᱷᱩᱞ ᱢᱮᱱᱟᱜᱼᱟ ᱚᱱᱟᱢ ᱩᱰᱩᱠᱟ ᱵᱟᱝ? ᱦᱚᱦᱟᱜ ᱠᱟᱱᱟᱢ, ᱢᱟ ᱩᱰᱩᱠ ᱢᱮ, ᱩᱰᱩᱠ ᱢᱮ, ᱪᱤᱠᱟᱹᱣ ᱠᱟᱱᱟ? ᱪᱮᱫ ᱵᱟᱢ ᱩᱰᱩᱠ ᱫᱟᱲᱮᱭᱟᱜᱼᱟ? ᱜᱚᱝᱠᱮ, ᱱᱤᱭᱟᱹ ᱞᱤᱧ ᱢᱮᱛᱟᱵᱮᱱᱟ, ᱵᱟᱭᱵᱮᱞ ᱨᱮᱱᱟᱜ ᱡᱩᱫᱤ ᱵᱷᱩᱞ ᱩᱰᱩᱠᱚᱜᱼᱟ, ᱛᱟᱦᱞᱮ ᱤᱥᱟᱹᱭ ᱫᱷᱚᱨᱚᱢ ᱨᱮᱱ ᱦᱚᱲ ᱠᱚ, ᱥᱟᱱᱛᱟᱲ ᱠᱚ ᱟᱹᱰᱤ ᱡᱳᱨ ᱠᱚ ᱴᱮᱱᱥᱮᱱᱚᱜᱼᱟ᱾ ᱟᱨ ᱴᱮᱱᱥᱮᱱ ᱞᱮᱱᱠᱷᱟᱱ ᱟᱵᱮᱱ ᱫᱟᱹᱭᱤ ᱵᱮᱱ ᱛᱟᱦᱮᱱᱟ, ᱴᱷᱤᱠ ᱜᱮᱭᱟ? ᱡᱟᱦᱟᱸ ᱛᱤᱱᱟᱹᱜ ᱤᱥᱟᱹᱭ ᱫᱷᱚᱨᱚᱢ ᱨᱮᱱ ᱡᱟᱦᱟᱸ ᱛᱤᱱᱟᱹᱜ ᱥᱟᱱᱛᱟᱲ ᱠᱚ ᱥᱮᱱ ᱠᱟᱱᱟ, ᱡᱷᱚᱛᱚ ᱡᱩᱫᱤ ᱠᱚ ᱴᱮᱱᱥᱮᱱᱚᱜᱼᱟ, ᱟᱵᱮᱱ ᱫᱟᱹᱭᱤ ᱵᱮᱱ ᱛᱟᱦᱮᱱᱟ᱾ ᱠᱟᱨᱚᱱ ᱫᱚ ᱟᱵᱮᱱ ᱜᱮᱵᱮᱱ ᱱᱚᱝᱠᱟᱱᱟᱜ ᱠᱟᱛᱷᱟ ᱵᱮᱱ ᱢᱮᱱᱫᱟ ᱡᱮ ᱯᱨᱚᱢᱟᱱ ᱫᱮᱱ, ᱯᱨᱚᱢᱟᱱ ᱫᱮᱱ, ᱯᱨᱚᱢᱟᱱ ᱫᱮᱱ, ᱯᱨᱚᱢᱟᱱ ᱯᱨᱩᱯᱷ ᱫᱮᱱ, ᱴᱷᱤᱠ ᱜᱮᱭᱟ? ᱚᱱᱟ ᱟᱵᱮᱱ ᱫᱤᱥᱟᱹᱭ ᱵᱮᱱ, ᱟᱵᱮᱱ ᱡᱷᱚᱛᱚ ᱫᱟᱭᱤᱛᱛᱚ ᱵᱮᱱ ᱦᱟᱛᱟᱣ ᱮᱫᱟ, ᱟᱹᱞᱤᱧ ᱞᱤᱧ ᱥᱟᱢᱞᱟᱣ ᱠᱚᱣᱟ ᱡᱷᱚᱛᱚ, ᱴᱷᱤᱠ ᱜᱮᱭᱟ? ᱛᱚ ᱚᱱᱟ ᱵᱮᱱ ᱵᱩᱡᱽ ᱠᱟᱛᱮ ᱵᱮᱱ ᱞᱟᱹᱭᱟ ᱡᱟᱦᱟᱱᱟᱜ ᱠᱟᱛᱷᱟ ᱠᱚ᱾ ᱪᱚᱞᱚ ᱛᱟᱦᱚᱞᱮ ᱱᱮᱠᱥᱴ ᱵᱚᱱ ᱧᱮᱞ ᱠᱟᱜ ᱞᱮᱜᱮ᱾ ᱵᱟᱭᱵᱮᱞ ᱨᱮᱭᱟᱜ ᱯᱨᱚᱛᱛᱮᱠᱴᱤ ᱚᱨᱛᱷᱚ ᱨᱮ ᱡᱩᱫᱤ ᱵᱷᱩᱞ ᱧᱟᱢᱚᱜᱼᱟ ᱥᱮ ᱵᱟᱝᱟ, ᱚᱱᱟ ᱫᱚ ᱵᱟᱦᱟ ᱜᱟᱲᱮ ᱵᱟᱲᱟᱭᱟ ᱟᱨ ᱵᱟᱦᱟ ᱜᱟᱲ ᱨᱤᱱᱤᱡ ᱢᱟᱹᱡᱷᱤ ᱵᱟᱵᱟᱭ ᱵᱟᱲᱟᱭᱟ᱾ ᱡᱩᱫᱤ ᱚᱠᱟᱴᱟᱜ ᱵᱟᱭᱵᱮᱞ ᱨᱮ ᱚᱞ ᱟᱠᱟᱱ ᱚᱱᱟ ᱠᱚ ᱡᱩᱫᱤ ᱵᱷᱩᱞᱮᱢ ᱥᱟᱹᱵᱩᱛ ᱫᱟᱲᱮᱭᱟᱫᱟ, ᱛᱚᱵᱮ ᱚᱱᱟ ᱫᱚ ᱠᱟᱱᱟ ᱡᱤᱥᱩᱭ ᱢᱮᱛᱟᱢ ᱠᱟᱱᱟᱭ ᱥᱩᱫᱷᱟᱹᱨᱟ᱾ ᱟᱨ ᱪᱮᱫ ᱞᱮᱠᱟᱛᱮ ᱡᱩᱛᱟ? ᱚᱱᱟ ᱫᱚ ᱤᱧ ᱜᱤᱧ ᱵᱟᱲᱟᱭᱟ᱾ ᱟᱯᱮ ᱠᱚ ᱛᱟᱞᱟᱨᱮ ᱡᱩᱫᱤ ᱮᱲᱮ ᱱᱟᱹᱵᱤ ᱠᱚ ᱦᱤᱡᱩᱜᱼᱟ, ᱩᱱᱠᱩ ᱫᱚ ᱛᱤᱸᱜᱩ ᱫᱟᱨᱟᱢ ᱠᱚᱯᱮ᱾ ᱟᱨ ᱚᱱᱟ ᱫᱚ ᱵᱷᱟᱜᱮ ᱵᱷᱟᱜᱮ ᱠᱟᱛᱷᱟ ᱞᱮᱠᱟᱛᱮ᱾ ᱡᱩᱫᱤ ᱵᱷᱟᱜᱮ ᱠᱟᱛᱷᱟ ᱞᱮᱠᱟᱛᱮ ᱡᱩᱫᱤ ᱵᱟᱠᱚ ᱵᱩᱡᱷᱟᱹᱣᱟ, ᱛᱚᱵᱮ ᱟᱞᱮ ᱫᱚ ᱚᱸᱰᱮ ᱫᱚ ᱛᱷᱚᱲᱟ ᱥᱟᱭᱜᱟᱫ ᱠᱟᱛᱷᱟ ᱦᱚᱸᱞᱮ ᱢᱮᱱ ᱫᱟᱲᱮᱭᱟᱜᱼᱟ᱾ ᱛᱚ ᱜᱚᱝᱠᱮ, ᱵᱚᱦᱩ ᱥᱟᱭᱜᱟᱫ ᱠᱟᱛᱷᱟ ᱯᱮ ᱢᱮᱱ ᱠᱟᱫᱟ᱾ ᱟᱫᱚ ᱵᱟᱥ, ᱵᱟᱥ, ᱵᱟᱥ ᱠᱟᱨ ᱵᱷᱟᱭ, ᱵᱟᱥ ᱠᱟᱨᱳ ᱭᱟᱨ᱾ ᱵᱚᱦᱩ ᱥᱟᱭᱜᱟᱫ ᱠᱟᱛᱷᱟ ᱯᱮ ᱢᱮᱱ ᱠᱟᱫᱟ᱾ ᱛᱚ ᱟᱯᱮ ᱥᱟᱱᱛᱟᱲ ᱥᱟᱱᱛᱟᱲ ᱛᱟᱞᱟᱨᱮ ᱠᱷᱟᱹᱯᱟᱹᱨᱤ ᱛᱟᱯᱟᱢ ᱠᱟᱛᱮ ᱛᱚ ᱵᱮᱥ ᱯᱮ ᱵᱩᱡᱟ ᱠᱤ? ᱛᱚ ᱠᱟᱛᱷᱟ ᱫᱚ ᱦᱩᱭᱩᱜ ᱠᱟᱱᱟ ᱱᱤᱭᱟᱹ, ᱟᱯᱮᱭᱟᱜ ᱠᱟᱛᱷᱟ ᱦᱚᱸᱞᱮ ᱟᱸᱡᱚᱢᱟᱞᱮ ᱟᱨ ᱟᱞᱮᱭᱟᱜ ᱠᱟᱛᱷᱟ ᱦᱚᱸ ᱟᱯᱮ ᱟᱸᱡᱚᱢ ᱯᱮ᱾ ᱟᱨ ᱥᱟᱱᱟᱢ ᱦᱚᱲᱟᱜ ᱵᱤᱪᱟᱹᱨ ᱠᱟᱛᱮ ᱜᱚᱴᱟᱭ ᱯᱮ ᱚᱠᱟᱴᱟᱜ ᱥᱟᱹᱨᱤ ᱦᱩᱭ ᱫᱟᱲᱮᱭᱟᱜᱼᱟ᱾ ᱚᱱᱠᱟ ᱠᱟᱛᱮ ᱥᱚᱢᱟᱫᱷᱟᱱ ᱫᱚ ᱦᱩᱭᱩᱜᱼᱟ᱾ ᱡᱮᱫᱮᱢ ᱫᱚᱦᱚ ᱠᱟᱜᱼᱟ ᱢᱚᱱᱮ ᱨᱮ, ᱚᱱᱠᱟ ᱠᱟᱛᱮ ᱫᱚ ᱥᱚᱢᱟᱫᱷᱟᱱ ᱫᱚ ᱵᱟᱝ ᱦᱩᱭᱩᱜᱼᱟ ᱜᱚᱢᱠᱮ᱾ ᱞᱟᱹᱭᱟᱢ, "ᱤᱧᱟᱹᱜ ᱜᱮ ᱴᱷᱤᱠ, ᱤᱧᱟᱹᱜ ᱜᱮ ᱴᱷᱤᱠ, ᱤᱧᱟᱹᱜ ᱜᱮ ᱴᱷᱤᱠ᱾" ᱟᱨ ᱩᱱᱤᱭᱟᱜ ᱦᱚᱸᱛᱚ ᱠᱟᱛᱷᱟ ᱦᱚᱸᱛᱚ ᱟᱸᱡᱚᱢ ᱦᱩᱭᱩᱜᱼᱟ᱾ ᱩᱱᱤ ᱦᱚᱸᱛᱚ ᱞᱟᱹᱭᱟ ᱡᱮ, "ᱤᱧᱟᱹᱜ ᱜᱮ ᱴᱷᱤᱠ, ᱤᱧᱟᱹᱜ ᱜᱮ ᱴᱷᱤᱠ, ᱤᱧᱟᱹᱜ ᱜᱮ ᱴᱷᱤᱠ᱾" ᱛᱚ ᱵᱟᱱᱟ ᱦᱚᱲᱟᱜ ᱜᱮ ᱮᱠᱥᱮᱯᱴ ᱠᱟᱛᱮ ᱧᱮᱞ ᱦᱩᱭᱩᱜᱼᱟ, ᱠᱟᱹᱴᱤᱡ ᱩᱭᱦᱟᱹᱨ ᱠᱟᱛᱮ ᱧᱮᱞ ᱦᱩᱭᱩᱜᱼᱟ ᱚᱠᱟᱴᱟᱜ ᱥᱟᱹᱨᱤ ᱦᱩᱭ ᱫᱟᱲᱮᱭᱟᱜᱼᱟ᱾ ᱵᱟᱱᱟ ᱦᱚᱲ ᱜᱮ ᱡᱮᱫ ᱢᱚᱱᱮ ᱛᱟᱦᱮᱸ ᱠᱟᱛᱮ ᱫᱚ ᱞᱟᱵᱷ ᱫᱚ ᱵᱟᱹᱱᱩᱜᱼᱟ ᱛᱚ᱾ ᱥᱟᱱᱟᱢ ᱦᱚᱲᱟᱜ ᱠᱟᱛᱷᱟ ᱜᱮ ᱩᱭᱦᱟᱹᱨ ᱠᱟᱛᱮ, ᱜᱟᱹᱦᱤᱨ ᱩᱭᱦᱟᱹᱨ ᱠᱟᱛᱮ ᱧᱮᱞ ᱦᱩᱭᱩᱜᱼᱟ᱾ ᱚᱠᱟ ᱚᱠᱟ ᱥᱚᱢᱚᱭ ᱫᱚ ᱱᱤᱡᱮᱨᱟᱜ ᱵᱷᱩᱞ ᱦᱚᱸ ᱦᱩᱭ ᱜᱚᱫᱚᱜ ᱜᱮᱭᱟ, ᱛᱚ ᱚᱱᱟ ᱢᱟᱱᱟᱣ ᱦᱩᱭᱩᱜᱼᱟ, ᱢᱟᱱᱟᱣ ᱨᱮᱱᱟᱜ ᱠᱷᱚᱢᱚᱛᱟ ᱫᱚᱦᱚᱭ ᱦᱩᱭᱩᱜᱼᱟ᱾ ᱡᱮ ᱦᱮᱸ, ᱤᱧᱟᱹᱜ ᱵᱷᱩᱞ ᱦᱩᱭ ᱠᱟᱱ ᱛᱤᱧᱟᱹ, ᱚᱱᱟ ᱮᱠᱥᱮᱯᱴ ᱟᱹᱧ, ᱮᱠᱥᱮᱯᱴ ᱛᱮᱜᱮ ᱞᱟᱜᱟᱣ ᱟᱹᱧᱟᱹ, ᱵᱟᱹᱧ ᱮᱠᱥᱮᱯᱴ ᱫᱟᱲᱮᱭᱟᱜ ᱠᱟᱱᱟ, ᱠᱤᱱᱛᱩ ᱮᱠᱥᱮᱯᱴ ᱛᱮᱜᱮ ᱞᱟᱜᱟᱣ ᱟᱹᱧᱟᱹ, ᱪᱤᱠᱟᱹᱭᱟᱹᱧ? ᱵᱷᱩᱞ ᱫᱚ ᱥᱟᱱᱟᱢ ᱦᱚᱲᱟᱜ ᱜᱮ ᱦᱩᱭᱩᱜᱼᱟ, ᱠᱤᱱᱛᱩ ᱱᱤᱡᱮᱨᱟᱜ ᱵᱷᱩᱞ ᱦᱩᱭ ᱞᱮᱱᱠᱷᱟᱱ ᱫᱚ ᱵᱟᱵᱚᱱ ᱮᱠᱥᱮᱯᱴ ᱫᱟᱲᱮᱭᱟᱜᱼᱟ ᱩᱱᱟᱹᱜ ᱪᱟᱬ ᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱟᱨ ᱚᱱᱟ ᱥᱟᱭᱠᱟᱞ ᱠᱟᱛᱷᱟ ᱫᱚ ᱡᱩᱫᱤᱢ ᱥᱟᱦᱟᱣ ᱞᱮᱠᱷᱟᱡ ᱫᱚᱢ ᱥᱟᱦᱟᱣ ᱠᱮᱫᱟᱢ, ᱟᱨ ᱵᱟᱢ ᱥᱟᱦᱟᱣ ᱫᱟᱲᱮᱭᱟᱜ ᱠᱷᱟᱡ ᱠᱟᱵᱷᱤ ᱠᱟᱞ ᱤᱧᱟᱹᱜ ᱱᱚᱣᱟ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱨᱮᱫᱚ, ᱮᱱᱛᱮ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱨᱮ ᱡᱩᱫᱤᱢ ᱵᱚᱞᱚ ᱞᱮᱱᱠᱷᱟᱡ ᱟᱢᱟᱜ ᱵᱚᱦᱚᱜ ᱟᱹᱣᱞᱟᱹ ᱩᱛᱟᱹᱨᱚᱜ ᱛᱟᱢᱟ᱾ ᱛᱚ ᱜᱚᱝᱠᱮ, ᱟᱹᱰᱤ ᱡᱳᱨ ᱯᱟᱣᱟᱨ ᱵᱮᱱ ᱫᱩᱜ ᱫᱟ, ᱱᱚᱣᱟ ᱫᱚ ᱢᱟᱱᱮ ᱩᱱᱟᱹᱜ ᱯᱟᱣᱟᱨ ᱫᱩᱜ ᱫᱚ ᱵᱟᱝ ᱩᱪᱤᱛ ᱛᱟᱵᱮᱱ᱾ ᱠᱟᱨᱚᱱ ᱫᱚ ᱦᱩᱭᱩᱜ ᱠᱟᱱᱟ, ᱟᱵᱮᱱᱟᱜ ᱯᱷᱮᱠᱴ, ᱢᱟᱱᱮ ᱟᱵᱮᱱᱟᱜ ᱚᱱᱠᱟᱱᱟᱜ ᱡᱟᱦᱟᱸ ᱢᱮᱱᱟᱜ ᱛᱟᱵᱮᱱᱟ, ᱚᱱᱟ ᱠᱚᱞᱤᱧ ᱩᱫᱩᱜ ᱞᱮᱠᱷᱟᱱ ᱜᱮ ᱫᱤᱥᱚᱢ ᱦᱚᱲ ᱠᱚ ᱵᱩᱡᱽ ᱫᱟᱲᱮᱭᱟᱜᱼᱟ ᱡᱮ, ᱳ, ᱠᱩᱪ ᱜᱚᱲᱵᱚᱲ ᱦᱮ ᱨᱮ ᱵᱟᱵᱟ, ᱴᱷᱤᱠ ᱜᱮᱭᱟ᱾ ᱟᱵᱮᱱᱟᱜ ᱜᱮᱞᱤᱧ ᱞᱟᱹᱭᱟ, ᱟᱹᱞᱤᱧ ᱫᱚ ᱩᱱᱟᱹᱜ ᱵᱚᱸᱜᱟ ᱵᱩᱨᱩ ᱠᱚ ᱱᱤᱭᱮ ᱥᱮ ᱵᱟᱭᱵᱮᱞ ᱱᱤᱭᱮ ᱫᱚ ᱩᱱᱟᱹᱜ ᱫᱚ ᱞᱟᱹᱭ ᱫᱚ ᱵᱟᱝ ᱥᱟᱱᱟ ᱞᱤᱧᱟ᱾ ᱡᱩᱫᱤ ᱯᱮ ᱠᱷᱚᱡᱚᱜᱼᱟ, ᱮᱸᱰᱮᱠᱷᱟᱱ ᱫᱚ ᱞᱟᱹᱭ ᱜᱟᱱᱚᱜᱼᱟ ᱚᱱᱠᱟ ᱞᱮᱠᱟᱱᱟᱜ, ᱵᱟᱠᱷᱟᱱ ᱛᱚ ᱱᱤᱡᱮ ᱩᱱᱟᱹᱜ ᱦᱤᱨᱳᱜᱤᱨᱤ ᱫᱚ ᱢᱟᱨᱟᱣ ᱠᱟᱛᱮ ᱫᱚ ᱠᱳᱱᱳ ᱯᱷᱟᱭᱫᱟ ᱵᱟᱹᱱᱩᱜᱼᱟ᱾ ᱛᱚ ᱟᱵᱮᱱᱟᱜ ᱵᱷᱤᱰᱤᱭᱳ ᱠᱷᱚᱱᱟᱜ ᱜᱮ ᱞᱤᱧ ᱩᱫᱩᱜ ᱥᱚᱫᱚᱨ ᱟᱵᱮᱱᱟ, ᱡᱩᱫᱤ ᱚᱱᱟ ᱵᱮᱱ ᱥᱚᱡᱽᱡᱚ ᱫᱟᱲᱮᱭᱟᱜᱼᱟ ᱛᱚ? ᱡᱩᱫᱤ ᱵᱮᱱ ᱥᱚᱡᱽᱡᱚ ᱫᱟᱲᱮᱭᱟᱜᱼᱟ, ᱮᱸᱰᱮᱠᱷᱟᱱ ᱫᱚᱞᱤᱧ ᱩᱫᱩᱜᱟ, ᱟᱨ ᱟᱵᱮᱱ ᱡᱩᱫᱤ ᱵᱮᱱ ᱞᱟᱹᱭᱟ ᱡᱮ ᱦᱮᱸ ᱩᱫᱩᱜ ᱵᱮᱱ, ᱮᱸᱰᱮᱠᱷᱟᱱ ᱫᱚᱞᱤᱧ ᱩᱫᱩᱜᱟ, ᱴᱷᱤᱠ ᱜᱮᱭᱟ? ᱜᱚᱢᱠᱮ ᱞᱟᱹᱭ ᱠᱮᱫ ᱜᱮᱭᱟ, ᱢᱟᱱᱰᱤ, ᱥᱚᱨᱮᱱ, ᱴᱩᱰᱩ, ᱦᱮᱢᱵᱨᱚᱢ, ᱡᱟᱦᱟᱸ ᱛᱤᱱᱟᱹᱜ ᱵᱚ ᱢᱮᱱᱟᱜ ᱛᱟᱵᱚᱱᱟ, ᱚᱱᱟ ᱠᱚ ᱫᱚᱦᱚ ᱦᱚᱴᱚ ᱠᱟᱜ ᱯᱮ᱾ ᱮᱴᱟᱜ ᱵᱚᱸᱜᱟ ᱥᱮᱵᱟ ᱠᱚᱯᱮ ᱟᱨ ᱚᱱᱟ ᱨᱮᱜᱮ ᱥᱩᱠ ᱛᱟᱦᱮᱱ ᱯᱮ᱾ ᱚᱱᱟ ᱫᱚ ᱚᱠᱚᱭ ᱦᱚᱸ ᱵᱟᱭ ᱵᱤᱨᱳᱫ ᱯᱮᱭᱟ᱾ ᱟᱨ ᱱᱚᱣᱟ ᱥᱟᱱᱛᱟᱲ ᱥᱟᱶᱛᱟ, ᱠᱷᱮᱨᱣᱟᱞ ᱥᱟᱶᱛᱟ ᱫᱷᱟᱥᱟᱣ ᱞᱟᱹᱜᱤᱫ, ᱱᱟᱥᱟᱣ ᱞᱟᱹᱜᱤᱫ ᱟᱞᱚᱯᱮ ᱪᱮᱥᱴᱟᱭᱟ᱾ ᱛᱚᱵᱮ ᱱᱚᱰᱮ ᱤᱧ ᱦᱚᱸ ᱟᱯᱮᱧ ᱠᱩᱞᱤᱭᱮᱫ ᱯᱮ ᱠᱟᱱᱟ, ᱛᱚ ᱟᱯᱮ ᱯᱮ ᱢᱮᱱᱮᱫ ᱠᱟᱱᱟ, ᱛᱚ ᱱᱚᱣᱟ ᱫᱚ ᱚᱠᱚᱭ ᱢᱮᱱ ᱠᱟᱫᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱮ ᱚᱠᱚᱭ, ᱥᱮ ᱛᱤᱱᱟᱹᱜ ᱢᱮᱱᱟᱜ ᱠᱚᱣᱟ ᱦᱟᱸᱜ, ᱡᱟᱦᱟᱸ ᱫᱚ ᱟᱯᱮ ᱯᱮ ᱢᱮᱛᱟ ᱠᱚ ᱠᱟᱱ, ᱩᱱᱠᱩ ᱠᱚ ᱢᱮᱱ ᱠᱟᱫᱟ? ᱡᱩᱫᱤ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱦᱟᱯᱲᱟᱢ ᱠᱚ ᱡᱩᱫᱤ ᱠᱚ ᱢᱮᱱ ᱠᱟᱫᱟ, ᱮᱸᱰᱮᱠᱷᱟᱱ ᱯᱮ ᱢᱟᱱᱟᱣᱟ᱾ ᱛᱚ ᱩᱱᱠᱩᱣᱟᱜ ᱠᱟᱛᱷᱟ ᱢᱟᱱᱟᱣ ᱞᱟᱦᱟ, ᱩᱱᱠᱩ ᱞᱟᱦᱟ ᱢᱟᱱᱟᱣ ᱠᱚᱯᱮ ᱜᱚᱝᱠᱮ᱾ ᱩᱱᱠᱩᱣᱟᱜ ᱠᱟᱛᱷᱟ ᱯᱮ ᱢᱟᱱᱟᱣ ᱫᱟ, ᱛᱚ ᱩᱱᱠᱩᱣᱟᱜ ᱠᱟᱛᱷᱟ ᱢᱟᱱᱟᱣ ᱞᱟᱦᱟ ᱩᱱᱠᱩ ᱢᱟᱱᱟᱣ ᱠᱚᱯᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚᱨᱮᱱ ᱦᱟᱯᱲᱟᱢ ᱠᱚ, ᱩᱱᱠᱩ ᱢᱟᱱᱟᱣ ᱠᱚᱯᱮ ᱜᱚᱝᱠᱮ᱾ ᱚᱱᱟ ᱠᱟᱛᱷᱟ ᱯᱮ ᱢᱟᱱᱟᱣ ᱫᱟ ᱴᱷᱤᱠ ᱜᱮᱭᱟ, ᱠᱤᱱᱛᱩ ᱚᱱᱟ ᱞᱟᱦᱟ ᱫᱚ ᱩᱱᱠᱩ ᱞᱟᱦᱟ ᱢᱟᱱᱟᱣ ᱠᱚᱯᱮ, ᱛᱚᱵᱮ ᱛᱚ ᱩᱱᱤᱭᱟᱜ ᱠᱟᱛᱷᱟ ᱫᱚᱢ ᱢᱟᱱᱟᱣ ᱫᱟᱲᱮᱭᱟᱜᱼᱟ᱾ ᱢᱤᱫᱴᱮᱱ ᱦᱚᱲ ᱟᱢ ᱥᱚᱢᱢᱟᱱ ᱮᱢ ᱮᱢᱟᱭᱟ, ᱢᱚᱱ ᱚᱱᱛᱚᱨ ᱠᱷᱚᱱᱮᱢ ᱮᱠᱥᱮᱯᱴ ᱛᱟᱭᱟ ᱡᱷᱚᱛᱚ ᱠᱟᱛᱷᱟ, ᱢᱟᱱᱮ ᱩᱱᱤᱢ ᱢᱟᱱᱟᱣᱮᱭᱟ, ᱡᱷᱚᱛᱚ ᱠᱤᱪᱷᱩ ᱟᱢ ᱤᱢᱯᱚᱨᱴᱮᱱᱴ ᱮᱢ ᱢᱚᱱᱮᱭᱟ, ᱩᱱᱤᱭᱟᱜ ᱠᱟᱛᱷᱟ ᱟᱢ ᱟᱸᱡᱚᱢ ᱥᱟᱱᱟ ᱢᱮᱭᱟ᱾ ᱟᱸᱡᱚᱢ ᱜᱮ ᱡᱩᱫᱤ ᱵᱟᱝ ᱥᱟᱱᱟ ᱢᱮᱭᱟ, ᱩᱱᱤᱭᱟᱜ ᱠᱟᱛᱷᱟ ᱟᱢ ᱪᱤᱠᱟᱹᱛᱮᱢ ᱮᱠᱥᱮᱯᱴ ᱫᱟᱲᱮᱭᱟᱜᱼᱟ? ᱞᱟᱦᱟᱛᱮ ᱩᱱᱤᱭᱟᱜ ᱤᱱᱴᱟᱨᱮᱥᱴ ᱟᱢ ᱩᱱᱤ ᱪᱮᱛᱟᱱ ᱨᱮ ᱫᱚᱦᱚᱭ ᱞᱟᱹᱜᱤᱫ ᱛᱟᱢ ᱛᱚ, ᱟᱢᱟᱜ ᱤᱱᱴᱟᱨᱮᱥᱴ ᱩᱱᱤ ᱪᱮᱛᱟᱱ ᱨᱮ ᱡᱮᱢᱚᱱ ᱛᱟᱦᱮᱱ ᱛᱟᱢ ᱢᱟ, ᱡᱟᱦᱟᱸ ᱜᱮ ᱟᱸᱡᱚᱢ ᱥᱟᱱᱟᱭᱮᱫ ᱢᱮᱭᱟ, ᱛᱚᱵᱮ ᱛᱚ ᱟᱢ ᱥᱮᱬᱟ ᱫᱟᱲᱮᱭᱟᱜ ᱟᱢ᱾ ᱛᱚ ᱚᱱᱟ ᱠᱷᱟᱹᱛᱤᱨ ᱤᱧ ᱢᱮᱱᱟ ᱜᱚᱢᱠᱮ, ᱟᱯᱮ ᱞᱟᱦᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮ ᱟᱵᱚᱨᱮᱱ ᱦᱟᱯᱲᱟᱢ ᱠᱚ ᱞᱟᱦᱟ ᱢᱟᱱᱟᱣ ᱠᱚᱯᱮ, ᱛᱟᱨᱯᱚᱨᱮ ᱠᱟᱛᱷᱟ ᱫᱚᱯᱮ ᱢᱟᱱᱟᱣᱟ, ᱴᱷᱤᱠ ᱜᱮᱭᱟ? ᱪᱚᱞᱚ᱾ ᱠᱚ ᱢᱮᱱ ᱠᱟᱜ ᱠᱷᱟᱡ ᱥᱮ ᱚᱠᱟᱴᱟᱜ ᱯᱟᱹᱨᱤᱥ ᱦᱟᱸᱜ, ᱚᱱᱟ ᱫᱚᱦᱚ ᱦᱚᱴᱚ ᱠᱟᱛᱮ ᱮᱴᱟᱜ ᱫᱷᱚᱨᱚᱢ ᱪᱟᱞᱟᱜ ᱯᱮ ᱟᱨ ᱚᱱᱟ ᱫᱷᱚᱨᱚᱢ ᱟᱯᱱᱟᱨ ᱯᱮ, ᱚᱱᱠᱟ ᱠᱚ ᱢᱮᱱ ᱠᱟᱫᱟ᱾ ᱡᱩᱫᱤ ᱠᱚ ᱢᱮᱱ ᱠᱟᱜ ᱠᱷᱟᱡ, ᱛᱚᱵᱮ ᱟᱞᱮ ᱞᱮ ᱫᱚᱦᱚᱭ ᱜᱮᱭᱟ, ᱟᱨ ᱡᱩᱫᱤ ᱵᱟᱠᱚ ᱢᱮᱱ ᱠᱟᱫᱟ, ᱛᱚᱵᱮ ᱟᱞᱮ ᱵᱟᱞᱮ ᱫᱚᱦᱚᱭᱟ᱾ ᱛᱚ ᱟᱵᱚ ᱥᱩᱨ ᱨᱮᱵᱚᱱ ᱧᱮᱞ ᱫᱟᱲᱮᱭᱟᱠᱚ ᱠᱟᱱ ᱢᱤᱪᱚ, ᱩᱱᱠᱩ ᱫᱚ ᱟᱠᱚᱣᱟᱜ ᱵᱟᱹᱴᱷᱟᱹᱣ ᱫᱷᱚᱨᱚᱢ ᱢᱮᱱᱟᱜ ᱛᱟᱠᱚᱣᱟ, ᱡᱟᱱᱟᱢ ᱫᱷᱚᱨᱚᱢ ᱠᱟᱱ ᱛᱟᱠᱚᱣᱟ᱾ ᱛᱚ ᱩᱱᱠᱩ ᱫᱚ ᱤᱥᱟᱹᱭ ᱫᱷᱚᱨᱚᱢ ᱠᱚ ᱟᱯᱱᱟᱨ ᱠᱟᱫᱟ᱾ ᱛᱚᱵᱮ ᱟᱵᱚ ᱞᱮᱠᱟ ᱫᱚ ᱚᱠᱚᱨ ᱠᱚ ᱡᱷᱚᱜᱽᱲᱟᱜ ᱠᱟᱱ, ᱥᱮ ᱟᱵᱚ ᱞᱮᱠᱟ ᱫᱚ ᱚᱠᱚᱨ ᱠᱚ ᱠᱟᱹᱯᱷᱟᱹᱨᱤᱭᱟᱹᱜ ᱠᱟᱱ? ᱛᱚ ᱜᱚᱢᱠᱮ, ᱟᱞᱮ ᱫᱚ ᱠᱷᱟᱹᱯᱟᱹᱨᱤ ᱛᱟᱯᱟᱢ ᱫᱚ ᱵᱟᱝ ᱥᱟᱱᱟ ᱞᱮᱭᱟ᱾ ᱠᱷᱟᱹᱯᱟᱹᱨᱤ ᱛᱟᱯᱟᱢ ᱫᱚ ᱟᱯᱮ ᱜᱮᱯᱮ ᱥᱨᱤᱥᱴᱤᱭᱮᱫᱟ ᱟᱨ ᱟᱯᱮ ᱜᱮᱯᱮ ᱩᱥᱠᱩᱨᱟᱜ ᱠᱟᱱᱟ᱾ ᱤᱥᱟᱹᱭ ᱫᱷᱚᱨᱚᱢ ᱯᱨᱚᱪᱟᱨ ᱫᱟᱯᱮ ᱟᱯᱮ ᱜᱮ, ᱟᱨ ᱟᱯᱮ ᱜᱮᱯᱮ ᱚᱞᱪᱤᱠᱤ ᱠᱚᱯᱮ ᱵᱤᱨᱳᱫᱷ ᱵᱟᱲᱟᱭᱟ᱾ ᱢᱟᱨᱟᱝ ᱵᱩᱨᱩ ᱱᱤᱭᱮ ᱦᱟᱱᱟ ᱱᱤᱭᱟᱹ ᱯᱮ ᱢᱮᱱᱟ, ᱠᱷᱟᱨᱟᱯ ᱠᱷᱟᱨᱟᱯ ᱠᱟᱛᱷᱟ ᱠᱚ᱾ ᱛᱚ ᱚᱠᱚᱭ ᱱᱚᱣᱟ ᱠᱚᱫᱚᱭ ᱥᱨᱤᱥᱴᱤᱭᱮᱫᱟ ᱜᱚᱢᱠᱮ? ᱠᱷᱟᱹᱯᱟᱹᱨᱤ ᱛᱟᱯᱟᱢ ᱫᱚ ᱚᱠᱚᱭ ᱥᱨᱤᱥᱴᱤᱭᱮᱫᱟ? ᱟᱯᱮ ᱜᱮᱛᱚ ᱯᱮ ᱥᱨᱤᱥᱴᱤᱭᱮᱫᱟ᱾ ᱟᱨ ᱮᱴᱠᱮᱴᱚᱬᱮ ᱡᱟᱱᱟᱢᱚᱜ ᱠᱟᱱ, ᱛᱚ ᱩᱱᱠᱩ ᱫᱚ ᱛᱚᱵᱮ ᱪᱤᱠᱟᱛᱮ ᱥᱩᱞᱩᱠ ᱟᱨ ᱥᱟᱱᱛᱤ ᱨᱮ ᱢᱮᱱᱟᱜ ᱠᱚᱣᱟ, ᱟᱨ ᱟᱵᱚ ᱫᱚ ᱪᱤᱠᱟᱛᱮ ᱛᱚᱵᱮ ᱥᱩᱞᱩᱠ ᱟᱨ ᱥᱟᱱᱛᱤ ᱨᱮ ᱵᱟᱹᱱᱩᱜ ᱵᱚᱱᱟ? ᱛᱚ ᱥᱚᱝᱵᱤᱫᱷᱟᱱ ᱫᱚ ᱩᱱᱠᱩᱣᱟᱜ ᱫᱚ ᱡᱩᱫᱟᱹ ᱜᱮᱛᱟ ᱠᱚᱣᱟ ᱟᱨ ᱟᱵᱚᱣᱟᱜ ᱫᱚ ᱡᱩᱫᱟᱹ ᱜᱮᱛᱟ ᱵᱚᱱᱟ᱾ ᱛᱚ ᱜᱚᱢᱠᱮ, ᱟᱵᱮᱱ ᱟᱨᱚ ᱟᱹᱰᱤ ᱠᱤᱪᱷᱩ ᱵᱟᱲᱟᱭ ᱛᱮᱱᱟᱜ ᱢᱮᱱᱟᱜ ᱛᱟᱵᱮᱱᱟ᱾ ᱥᱚᱝᱵᱤᱫᱷᱟᱱ ᱫᱚ ᱚᱠᱚᱭ ᱠᱚ ᱵᱮᱱᱟᱣ ᱠᱟᱫᱟ? ᱚᱠᱚᱭ ᱠᱚ ᱵᱮᱱᱟᱣ ᱠᱟᱫᱟ? ᱥᱚᱝᱵᱤᱫᱷᱟᱱ ᱨᱮ ᱟᱹᱰᱤ ᱠᱤᱪᱷᱩ ᱜᱮ ᱵᱷᱟᱞᱮ ᱠᱤᱪᱷᱩ ᱢᱮᱱᱟᱜᱼᱟ ᱟᱨ ᱵᱟᱹᱲᱤᱡ ᱠᱤᱪᱷᱩ ᱢᱮᱱᱟᱜᱼᱟ, ᱚᱱᱟ ᱠᱚᱫᱚ ᱵᱟᱹᱞᱤᱧ ᱞᱟᱹᱭᱟ, ᱴᱷᱤᱠ ᱜᱮᱭᱟ? ᱛᱚ ᱚᱱᱟ ᱠᱚᱫᱚ ᱵᱟᱲᱟᱭ ᱛᱟᱵᱚᱱ ᱵᱮᱱ᱾ ᱛᱚ ᱫᱤᱠᱩ ᱪᱷᱟᱹᱛᱤᱠ ᱢᱮᱱᱟᱠᱚ ᱡᱮ ᱟᱯᱮᱭᱟᱜ ᱵᱟᱯᱞᱟ ᱨᱮᱫᱚ ᱵᱟᱹᱢᱩᱱ ᱠᱚᱫᱚ ᱵᱟᱝᱠᱚ ᱞᱟᱜᱟᱜᱼᱟ, ᱦᱮᱸ ᱥᱮ ᱵᱟᱝ? ᱡᱟᱦᱟᱱᱟᱜ ᱚᱱᱠᱟ ᱞᱮᱠᱟᱱᱟᱜ ᱥᱚᱢᱚᱥᱥᱟ ᱦᱩᱭ ᱞᱮᱱᱠᱷᱟᱱ, ᱟᱯᱮ ᱛᱟᱞᱟᱨᱮ ᱠᱷᱟᱹᱯᱟᱹᱨᱤ ᱛᱟᱯᱟᱢ ᱥᱨᱤᱥᱴᱤ ᱞᱮᱱᱠᱷᱟᱱ ᱥᱚᱢᱟᱫᱷᱟᱱᱟᱠᱚ ᱟᱯᱮ ᱟᱯᱮ ᱜᱮ, ᱚᱱᱠᱟ ᱢᱮᱱᱟᱜ ᱠᱚ ᱛᱟᱯᱮᱭᱟ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱟᱹᱰᱤ ᱠᱤᱪᱷᱩ ᱚᱱᱠᱟ ᱞᱮᱠᱟᱱ ᱢᱮᱱᱟᱜ ᱠᱚ ᱛᱟᱯᱮᱭᱟ᱾ ᱟᱯᱮ ᱯᱮ ᱛᱮᱜᱮ ᱪᱤᱠᱟ ᱠᱟᱛᱮ ᱯᱮ ᱥᱚᱢᱟᱫᱷᱟᱱᱟ, ᱚᱱᱟ ᱠᱚ ᱠᱩᱞᱤ ᱟᱹᱱᱤᱡ ᱜᱮ᱾ ᱛᱚ ᱟᱞᱮ ᱦᱚᱸᱞᱮ ᱢᱮᱛᱟ ᱠᱚᱣᱟ ᱡᱮ ᱱᱚᱝᱠᱟ ᱱᱚᱝᱠᱟ ᱠᱟᱛᱮ ᱠᱚ ᱥᱚᱢᱟᱫᱷᱟᱱ ᱛᱟᱞᱮᱭᱟ᱾ ᱛᱚ ᱥᱟᱱᱟᱢ ᱠᱤᱪᱷᱩ ᱟᱵᱚ ᱟᱵᱚ ᱛᱮᱜᱮ ᱵᱚᱱ ᱥᱚᱢᱟᱫᱷᱟᱱ ᱫᱟᱲᱮᱭᱟᱜᱼᱟ᱾ ᱟᱵᱚ ᱫᱚ ᱵᱤᱦᱟᱹ ᱵᱟᱯᱞᱟ ᱟᱵᱚ ᱛᱮᱜᱮ ᱵᱚᱱ ᱯᱟᱨᱚᱢ ᱫᱟᱲᱮᱭᱟᱜᱼᱟ᱾ ᱟᱵᱚᱣᱟᱜ ᱫᱚ ᱠᱳᱨᱴ ᱠᱟᱪᱷᱟᱹᱨᱤ ᱪᱮᱫ ᱦᱚᱸ ᱵᱟᱝ ᱞᱟᱜᱟᱜᱼᱟ᱾ ᱟᱵᱚᱣᱟᱜ ᱫᱚ ᱥᱟᱱᱟᱢ ᱠᱤᱪᱷᱩ ᱞᱮᱠᱟᱱᱟᱜ ᱜᱮ ᱟᱵᱚ ᱴᱷᱮᱱ ᱜᱮ ᱢᱮᱱᱟᱜᱼᱟ᱾ ᱥᱚᱢᱚᱥᱥᱟ ᱩᱛᱛᱷᱟᱱ ᱞᱮᱠᱟᱱᱟᱜ, ᱥᱟᱱᱟᱢ ᱠᱤᱪᱷᱩ ᱞᱮᱠᱟᱱᱟᱜ ᱟᱵᱚ ᱴᱷᱮᱱ ᱜᱮ ᱢᱮᱱᱟᱜᱼᱟ᱾ ᱠᱤᱱᱛᱩ ᱱᱤᱛᱚᱜ ᱟᱵᱚ ᱵᱟᱫᱽᱫᱷᱚ ᱡᱟᱞᱟᱛᱮ ᱥᱩᱯᱨᱤᱢ ᱠᱳᱨᱴ, ᱦᱟᱭ ᱠᱳᱨᱴ, ᱥᱚᱝᱵᱤᱫᱷᱟᱱ ᱨᱮᱱᱟᱜ ᱥᱤᱥᱴᱮᱢ ᱯᱷᱚᱞᱳ ᱦᱩᱭᱩᱜ ᱠᱟᱱ ᱛᱟᱵᱚᱱᱟ᱾ ᱱᱤᱛᱚᱜ ᱫᱤᱥᱚᱢ ᱨᱮᱱᱟᱜ ᱱᱚᱝᱠᱟ ᱜᱮ ᱨᱤᱛᱤᱱᱤᱛᱤ ᱪᱟᱹᱞᱩ ᱟᱠᱟᱱᱟ᱾ ᱛᱚ ᱜᱚᱢᱠᱮ, ᱚᱱᱟ ᱠᱷᱟᱹᱛᱤᱨ ᱞᱤᱧ ᱢᱮᱱᱟ, ᱥᱚᱝᱵᱤᱫᱷᱟᱱ ᱡᱟᱦᱟᱸ ᱛᱤᱱᱟᱹᱜ ᱵᱷᱟᱜᱮᱭᱟ, ᱩᱱᱟᱹᱜ ᱵᱟᱹᱲᱤᱡ ᱦᱚᱸ ᱦᱩᱭ ᱫᱟᱲᱮᱭᱟᱜᱼᱟ᱾ ᱚᱱᱟ ᱫᱚ ᱵᱟᱹᱲᱤᱡᱼᱟ ᱢᱮᱱᱛᱮ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱵᱟᱭ ᱪᱟᱱᱥ ᱵᱟᱹᱲᱤᱡ ᱦᱚᱸ ᱦᱩᱭ ᱫᱟᱲᱮᱭᱟᱜᱼᱟ᱾ ᱚᱱᱟ ᱫᱚ ᱟᱹᱞᱤᱧ ᱫᱚ ᱩᱱᱟᱹᱜ ᱫᱚ ᱵᱟᱹᱞᱤᱧ ᱪᱮᱪᱟ ᱠᱟᱛᱮ ᱵᱟᱹᱞᱤᱧ ᱧᱮᱞ ᱟᱠᱟᱫᱟ᱾ ᱵᱟᱹᱲᱤᱡ ᱫᱚ ᱦᱚᱭᱛᱳ ᱵᱟᱝ ᱜᱮ ᱦᱩᱭᱩᱜᱼᱟ, ᱵᱷᱟᱞᱮ ᱜᱮ ᱦᱩᱭᱩᱜᱼᱟ, ᱴᱷᱤᱠ ᱜᱮᱭᱟ᱾ ᱛᱚ ᱚᱱᱟᱜᱮ ᱟᱵᱮᱱ ᱵᱟᱲᱟᱭ ᱨᱮᱱᱟᱜ ᱨᱤᱠᱟᱹᱭ ᱵᱮᱱ, ᱥᱮ ᱵᱟᱲᱟᱭ ᱛᱟᱵᱚᱱ ᱵᱮᱱ, ᱴᱷᱤᱠ ᱜᱮᱭᱟ᱾ ᱚᱠᱟᱴᱟᱜ ᱥᱩᱯᱨᱤᱢ ᱠᱳᱨᱴ ᱟᱨ ᱦᱟᱭ ᱠᱳᱨᱴ ᱨᱮ ᱦᱟᱸᱜ ᱱᱤᱛᱚᱜ ᱢᱮᱱᱮᱫ ᱠᱟᱱ ᱦᱟᱸᱜ, ᱡᱟᱦᱟᱸᱭ ᱜᱮ ᱡᱟᱦᱟᱸᱴᱟᱜ ᱫᱷᱚᱨᱢᱮ ᱟᱯᱱᱟᱨ, ᱛᱚ ᱟᱯᱱᱟᱨ ᱫᱟᱲᱮᱭᱟᱜᱼᱟᱭ᱾ ᱡᱩᱫᱤ ᱟᱯᱱᱟᱨ ᱠᱷᱟᱡ, ᱛᱚ ᱡᱟᱹᱛ ᱟᱨ ᱴᱟᱭᱴᱮᱞ ᱥᱮ ᱯᱟᱹᱨᱤᱥ ᱮᱢᱟᱱ ᱛᱮᱭᱟᱜ ᱠᱚ ᱵᱟᱝ ᱵᱚᱫᱚᱞᱚᱜᱼᱟ᱾ ᱛᱚ ᱚᱱᱟ ᱥᱩᱯᱨᱤᱢ ᱠᱳᱨᱴ ᱟᱨ ᱦᱟᱭ ᱠᱳᱨᱴ ᱫᱚ ᱡᱩᱫᱟᱹ ᱜᱮᱭᱟ ᱟᱯᱮ ᱞᱟᱹᱜᱤᱫ ᱫᱚ, ᱥᱮ ᱟᱞᱮ ᱞᱟᱹᱜᱤᱫ ᱫᱚ ᱡᱩᱫᱟᱹ ᱜᱮᱭᱟ? ᱛᱚ ᱡᱚᱛᱚ ᱡᱟᱹᱛ ᱨᱮᱜᱮ ᱵᱚᱱ ᱧᱮᱞ ᱠᱚᱣᱟ, ᱫᱷᱚᱨᱚᱢ ᱠᱚ ᱵᱚᱫᱚᱞ ᱠᱟᱜ ᱨᱮᱦᱚᱸ ᱥᱚᱢᱟᱡᱽ ᱫᱚ ᱤᱱᱟᱹ ᱠᱟᱱ ᱛᱟᱠᱚ ᱜᱮᱭᱟ, ᱢᱮᱱᱠᱷᱟᱱ ᱫᱷᱚᱨᱚᱢ ᱟᱨ ᱥᱚᱢᱟᱡᱽ ᱵᱟᱝ ᱢᱤᱞᱚᱜ ᱜᱮᱭᱟ᱾ ᱜᱚᱢᱠᱮ, ᱟᱵᱮᱱ ᱱᱚᱣᱟ ᱡᱟᱪᱟᱭ ᱠᱟᱛᱮ ᱧᱮᱞ ᱵᱮᱱ, ᱥᱮ ᱜᱚᱵᱮᱥᱚᱱᱟ ᱠᱟᱛᱮ ᱥᱮ ᱨᱤᱥᱟᱨᱪ ᱠᱟᱛᱮ ᱧᱮᱞ ᱵᱮᱱ, ᱡᱟᱦᱟᱸᱭ ᱡᱟᱦᱟᱸ ᱛᱤᱱᱟᱹᱜ ᱫᱷᱚᱨᱚᱢ ᱨᱮᱠᱚ ᱥᱮᱱ ᱠᱟᱱ ᱛᱟᱠᱚ, ᱠᱚᱱᱵᱷᱟᱨᱴ ᱠᱟᱱᱟ ᱠᱚ, ᱩᱱᱠᱩ ᱫᱚ ᱚᱠᱟ ᱠᱷᱚᱱ ᱠᱚ ᱥᱨᱤᱥᱴᱤ ᱠᱟᱱᱟ, ᱩᱱᱠᱩᱣᱟᱜ ᱥᱨᱤᱥᱴᱤ, ᱩᱱᱠᱩᱣᱟᱜ ᱱᱟᱜᱟᱢ ᱚᱠᱟ ᱠᱟᱱ ᱛᱟᱠᱚᱣᱟ, ᱚᱱᱟ ᱵᱟᱲᱟᱭ ᱨᱮᱱᱟᱜ ᱨᱤᱠᱟᱹᱭ ᱵᱮᱱ᱾ ᱟᱨ ᱟᱵᱚᱣᱟᱜ ᱱᱟᱜᱟᱢ ᱵᱟᱲᱟᱭ ᱨᱮᱱᱟᱜ ᱨᱤᱠᱟᱹᱭ ᱵᱮᱱ, ᱮᱸᱰᱮᱠᱷᱟᱱ ᱜᱮᱵᱮᱱ ᱵᱩᱡᱽ ᱫᱟᱲᱮᱭᱟᱜᱼᱟ ᱚᱠᱚᱭ ᱚᱠᱟᱴᱟᱜ ᱫᱷᱚᱨᱚᱢ ᱨᱮᱠᱚ ᱥᱮᱱᱚᱜ ᱠᱟᱱᱟ᱾ ᱟᱨ ᱟᱵᱚᱣᱟᱜ ᱫᱚ ᱩᱱᱠᱩ ᱥᱟᱞᱟᱜ ᱫᱚ ᱠᱳᱱᱳ ᱞᱮᱱᱟ ᱫᱮᱱᱟ ᱵᱟᱹᱱᱩᱜ ᱛᱟᱵᱚᱱᱟ᱾ ᱩᱱᱠᱩ ᱠᱷᱚᱱ ᱫᱚᱵᱚᱱ ᱟᱞᱟᱫᱟ ᱜᱮᱭᱟ ᱟᱵᱚ ᱫᱚ ᱜᱚᱢᱠᱮ, ᱚᱱᱟ ᱟᱵᱮᱱ ᱨᱤᱥᱟᱨᱪ ᱛᱮ ᱧᱮᱞ ᱵᱮᱱ᱾ ᱟᱨ ᱟᱵᱚᱣᱟᱜ, ᱟᱵᱚ ᱥᱟᱱᱛᱟᱞ ᱟᱨ ᱩᱱᱠᱩ ᱡᱟᱦᱟᱸᱭ ᱠᱚ ᱡᱟᱹᱛᱤ ᱠᱚ ᱟᱵᱚ ᱥᱟᱞᱟᱜ ᱵᱮᱱ ᱛᱩᱞᱚᱱᱟᱭᱮᱫ ᱠᱚᱣᱟ, ᱱᱚᱣᱟ ᱫᱚ ᱜᱟᱞᱟᱛ ᱠᱟᱱ ᱛᱟᱵᱮᱱᱟ ᱜᱚᱢᱠᱮ᱾ ᱠᱟᱨᱚᱱ ᱫᱚ ᱟᱵᱮᱱ ᱨᱤᱥᱟᱨᱪ ᱠᱟᱛᱮ ᱧᱮᱞ ᱵᱮᱱ, ᱵᱟᱲᱟᱭ ᱨᱮᱱᱟᱜ ᱨᱤᱠᱟᱹᱭ ᱵᱮᱱ᱾ ᱟᱹᱞᱤᱧ ᱫᱚ ᱦᱚᱭᱛᱳ ᱩᱱᱟᱹᱜ ᱵᱩᱫᱽᱫᱷᱤᱢᱟᱱ ᱜᱤᱫᱽᱨᱟᱹ ᱫᱚ ᱵᱟᱝ ᱠᱟᱱᱟᱞᱤᱧ, ᱠᱤᱱᱛᱩ ᱟᱵᱮᱱ ᱦᱚᱸ ᱵᱟᱲᱟᱭ ᱨᱮᱱᱟᱜ ᱨᱤᱠᱟᱹᱭ ᱵᱮᱱ, ᱟᱹᱞᱤᱧ ᱦᱚᱸ ᱵᱟᱲᱟᱭ ᱨᱮᱱᱟᱜ ᱞᱤᱧ ᱨᱤᱠᱟᱹᱭᱮᱫᱟ, ᱴᱷᱤᱠ ᱜᱮᱭᱟ᱾ ᱛᱚ ᱜᱚᱢᱠᱮ, ᱠᱷᱟᱨᱟᱯ ᱫᱚ ᱟᱞᱚᱵᱮᱱ ᱢᱚᱱᱮᱭᱟ, ᱛᱮᱦᱮᱧᱟᱜ ᱵᱷᱤᱰᱤᱭᱳ ᱫᱚ ᱟᱵᱮᱱ ᱡᱟᱦᱟᱸ ᱨᱤᱯᱞᱟᱭ ᱵᱮᱱ ᱮᱢ ᱞᱮᱫ, ᱚᱱᱟ ᱨᱮᱱᱟᱜ ᱜᱮ ᱟᱹᱞᱤᱧ ᱦᱚᱸ ᱨᱤᱯᱞᱟᱭ ᱞᱤᱧ ᱮᱢ ᱠᱮᱫᱟ, ᱴᱷᱤᱠ ᱜᱮᱭᱟ᱾ ᱛᱚ ᱜᱟᱛᱮ ᱠᱚ, ᱚᱠᱚᱭ ᱦᱚᱸ ᱠᱷᱟᱨᱟᱯ ᱫᱚ, ᱨᱟᱹᱜᱤ ᱟᱹᱲᱤᱥ ᱫᱚ ᱟᱞᱚᱯᱮ ᱵᱩᱡᱟ, ᱴᱷᱤᱠ ᱜᱮᱭᱟ᱾ ᱛᱚ ᱤᱧ ᱫᱚ ᱱᱤᱭᱟᱹᱜᱤᱧ ᱢᱮᱱᱟ ᱡᱮ ᱟᱵᱚ ᱟᱵᱚ ᱛᱟᱞᱟᱨᱮ ᱠᱷᱟᱹᱯᱟᱹᱨᱤ ᱛᱟᱯᱟᱢ, ᱦᱤᱝᱥᱟᱹ ᱦᱤᱝᱥᱤ, ᱨᱟᱹᱜᱤ ᱟᱹᱲᱤᱥ ᱵᱟᱹᱜᱤ ᱠᱟᱛᱮᱫ ᱥᱚᱢᱟᱫᱷᱟᱱ ᱡᱟᱦᱟᱸᱛᱮ ᱦᱩᱭᱩᱜ ᱢᱟ, ᱚᱱᱟ ᱜᱮᱵᱚᱱ ᱧᱮᱞᱟ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾